ᱟᱯᱮ ᱧᱮᱞ ᱦᱚᱪᱚᱭᱮᱫ ᱯᱮᱭᱟ, ᱱᱤᱛᱚᱜ ᱯᱷᱩᱴᱵᱚᱞ ᱢᱚᱭᱫᱟᱱ ᱨᱮ ᱦᱮᱡ ᱟᱠᱟᱱᱟ᱾ ᱱᱤᱛᱚᱜ ᱠᱷᱤᱞᱟᱲᱤ ᱠᱚ ᱠᱷᱮᱞᱳᱰ ᱠᱟᱱᱟ, ᱟᱹᱰᱤ ᱨᱟᱹᱥᱠᱟᱹ ᱛᱮᱠᱚ ᱠᱷᱮᱞᱳᱰ ᱠᱟᱱᱟ᱾ ᱪᱮᱫᱟᱜ ᱱᱩᱠᱩ ᱯᱷᱟᱭᱱᱟᱞ ᱠᱚ ᱠᱷᱮᱞᱳᱰ ᱠᱟᱱᱟ᱾ ᱚᱠᱚᱭᱴᱟᱜ ᱯᱷᱟᱨᱥᱴ ᱦᱤᱡᱩᱜᱼᱟ, ᱚᱠᱚᱭᱴᱟᱜ ᱥᱮᱠᱮᱱᱰ ᱦᱤᱡᱩᱜᱼᱟ, ᱟᱹᱰᱤ ᱨᱟᱹᱥᱠᱟᱹ ᱛᱮᱠᱚ ᱠᱷᱮᱞᱳᱰ ᱠᱟᱱᱟ᱾ ᱪᱮᱫᱟᱜ ᱪᱚ ᱚᱠᱚᱭ ᱥᱮᱠᱮᱱᱰ ᱦᱮᱡ ᱞᱮᱱ, ᱩᱱᱤ ᱦᱚᱸ 40,000 ᱴᱟᱠᱟᱭ ᱧᱟᱢᱟ, ᱚᱠᱚᱭ ᱯᱷᱟᱨᱥᱴ ᱦᱮᱡ, ᱩᱱᱤ ᱫᱚ 70,000 ᱴᱟᱠᱟᱭ ᱧᱟᱢᱟ᱾ ᱟᱨ ᱥᱚᱸᱜᱮ ᱛᱮ ᱧᱮᱞ ᱦᱚᱪᱚᱭᱮᱫ ᱯᱮᱭᱟ, ᱱᱤᱛ ᱡᱤᱛᱱᱟ ᱫᱚᱨᱥᱚᱠ ᱢᱮᱱᱟᱜ ᱠᱚᱣᱟ, ᱡᱮ ᱠᱷᱟᱪᱚ ᱠᱷᱟᱪ ᱠᱚ ᱯᱮᱨᱮᱡ ᱟᱠᱟᱱᱟ ᱱᱚᱰᱮ, ᱱᱩᱠᱩ ᱜᱮ ᱢᱤᱫ ᱵᱟᱨ ᱠᱟᱛᱷᱟ ᱠᱩᱞᱤ ᱠᱚᱣᱟ᱾ ᱟᱭᱢᱟ ᱞᱮᱠᱟᱱ ᱠᱟᱛᱷᱟ ᱢᱮᱱᱟᱜᱼᱟ, ᱟᱭᱢᱟ ᱞᱮᱠᱟᱱ ᱥᱟᱣᱟᱞ ᱢᱮᱱᱟᱜᱼᱟ, ᱟᱭᱢᱟ ᱞᱮᱠᱟᱱ ᱠᱩᱞᱤ ᱠᱩᱠᱞᱤ ᱢᱮᱱᱟᱜᱼᱟ᱾ ᱚᱱᱟ ᱜᱮ ᱦᱟᱸᱜ ᱧᱮᱞ ᱦᱚᱪᱚᱭᱮᱫ ᱯᱮᱭᱟ, ᱚᱱᱟ ᱜᱮ ᱦᱟᱸᱜ ᱤᱧ ᱡᱚᱦᱟᱨ ᱜᱮ᱾ ᱡᱚᱦᱟᱨ ᱜᱮ᱾ ᱟᱢᱟᱜ ᱧᱩᱛᱩᱢ? ᱦᱟᱨᱤᱥ᱾ ᱦᱮᱸ, ᱦᱟᱨᱤᱥ᱾ ᱟᱪᱪᱷᱟ, ᱱᱚᱰᱮ ᱡᱚ ᱟᱭᱢᱟ ᱞᱮᱠᱟᱱ ᱫᱚᱨᱥᱚᱠ ᱠᱚ ᱦᱮᱡ ᱟᱠᱟᱱᱟ, ᱟᱹᱰᱤ ᱡᱤᱞᱤᱧ ᱡᱤᱞᱤᱧ ᱠᱷᱚᱡ, ᱱᱩᱠᱩ ᱪᱮᱫ ᱥᱟᱸᱫᱮᱥ ᱮᱢᱟ ᱠᱚᱣᱟ? ᱱᱟᱯᱟᱭ ᱠᱟᱛᱷᱟ ᱜᱮ, ᱚᱱᱠᱟ ᱜᱮ ᱥᱚᱢᱟᱡᱽ ᱨᱮᱱᱟᱜ ᱢᱤᱴᱤᱝ ᱥᱚᱢᱚᱭ ᱚᱱᱠᱟ ᱜᱮ ᱦᱤᱡᱩᱜ ᱯᱮ ᱥᱟᱱᱟᱢ ᱜᱮ, ᱡᱮᱢᱚᱱ ᱡᱟᱵ ᱛᱟᱠ ᱟᱵᱚ ᱥᱚᱢᱟᱡᱽ ᱵᱚᱱ ᱵᱟᱲᱦᱟᱣᱟ, ᱚᱱᱠᱟ ᱜᱮ ᱱᱚᱝᱠᱟ ᱢᱤᱴᱤᱝ ᱡᱮᱢᱚᱱ ᱱᱟᱥᱮ ᱟᱢ ᱢᱮᱱᱫᱟ ᱥᱚᱢᱟᱡᱽ ᱵᱚᱱ ᱵᱟᱲᱦᱟᱣᱟ, ᱥᱚᱢᱟᱡᱽ ᱨᱮᱱᱟᱜ ᱠᱟᱛᱷᱟ ᱚᱱᱠᱟ ᱵᱟᱝ ᱨᱚᱲᱚᱜ ᱠᱟᱱ, ᱪᱮᱠᱟ ᱥᱚᱢᱟᱡᱽ ᱨᱮᱱᱟᱜ ᱵᱟᱲᱦᱟᱣᱟ? ᱱᱤᱛᱚᱜ ᱫᱚ ᱯᱷᱩᱴᱵᱚᱞ ᱨᱮᱫᱚ ᱱᱩᱠᱩ ᱱᱮᱛᱟ ᱠᱚ ᱦᱮᱡ ᱠᱟᱱ, ᱱᱩᱠᱩ ᱠᱚ ᱨᱚᱲ ᱦᱚᱪᱚ ᱨᱮᱱᱟᱜ ᱠᱟᱱᱟ᱾ ᱟᱨᱦᱚᱸ ᱡᱟᱵ ᱚᱱᱠᱟ ᱜᱮ ᱯᱨᱳᱜᱨᱟᱢ ᱡᱟᱵ ᱦᱚᱦᱚ ᱞᱟᱹᱠᱛᱤ ᱠᱟᱱᱟ, ᱡᱟᱵ ᱠᱟᱹᱴᱤᱡ ᱡᱮᱭᱥᱮ ᱠᱤ ᱞᱟᱹᱴᱩ ᱞᱟᱹᱴᱩ ᱯᱨᱳᱜᱨᱟᱢ ᱟᱵᱚ ᱥᱚᱢᱟᱡᱽ ᱡᱟᱜᱽᱨᱩᱛ ᱞᱟᱹᱜᱤᱫ ᱛᱮ ᱦᱚᱲ ᱵᱚᱞᱟᱣ ᱨᱮᱱᱟᱜ ᱠᱟᱱᱟ, ᱩᱱ ᱥᱚᱢᱚᱭ ᱚᱱᱠᱟ ᱜᱮ ᱡᱮᱢᱚᱱ ᱥᱟᱱᱟᱢ ᱠᱚ ᱡᱟᱢᱟᱜ ᱦᱚᱲ ᱠᱚ᱾ ᱱᱤᱛᱚᱜ ᱪᱮᱫᱟᱜ ᱪᱚ ᱟᱭᱢᱟ ᱞᱮᱠᱟᱱ ᱠᱚ 25-30 ᱦᱟᱡᱟᱨ ᱦᱚᱲ ᱠᱚ ᱥᱮᱴᱮᱨ ᱟᱠᱟᱱᱟ, ᱞᱮᱠᱤᱱ ᱚᱱᱠᱟᱱᱟᱜ ᱥᱤᱠᱪᱷᱟ, ᱚᱱᱠᱟᱱᱟᱜ ᱥᱤᱠᱷᱱᱟᱹᱛ ᱞᱮᱠᱟᱱᱟᱜ ᱠᱟᱛᱷᱟ ᱵᱟᱠᱚ ᱨᱚᱲ ᱮᱫᱟ᱾ ᱪᱮᱫᱟᱜ ᱠᱩᱲᱤ ᱠᱚ ᱢᱮᱱᱟᱜ ᱠᱚᱣᱟ, ᱠᱚᱲᱟ ᱠᱚ ᱢᱮᱱᱟᱜ ᱠᱚᱣᱟ, ᱟᱨ ᱠᱚ ᱦᱟᱲᱟᱢ ᱠᱚ, ᱵᱩᱰᱷᱤ ᱠᱚ, ᱡᱚᱛᱚ ᱠᱚ, ᱠᱚᱲᱟ ᱠᱚ, ᱜᱤᱫᱽᱨᱟᱹ ᱠᱟᱹᱴᱤᱡ ᱠᱚ, ᱠᱟᱹᱴᱤᱡ ᱠᱟᱹᱴᱤᱡ ᱜᱤᱫᱽᱨᱟᱹ ᱢᱮᱱᱟᱜ ᱠᱚᱣᱟ, ᱚᱱᱠᱟᱱᱟᱜ ᱥᱤᱠᱷᱱᱟᱹᱛ ᱠᱟᱛᱷᱟ ᱪᱮᱫᱟᱜ ᱠᱚ ᱨᱚᱲ ᱮᱫᱟ? ᱱᱚᱣᱟ ᱫᱚ ᱟᱹᱰᱤ ᱢᱟᱨᱟᱝ ᱵᱷᱩᱞ ᱠᱟᱱᱟ᱾ ᱱᱚᱣᱟ ᱫᱚ ᱟᱹᱰᱤ ᱢᱟᱨᱟᱝ ᱵᱷᱩᱞ ᱠᱟᱱᱟ᱾ ᱪᱮᱫ ᱵᱚᱞᱮ, ᱠᱷᱟᱹᱞᱤ ᱯᱷᱩᱴᱵᱚᱞ ᱜᱟᱛᱮᱜ ᱦᱚᱸ ᱞᱟᱹᱴᱩ ᱠᱟᱛᱷᱟ ᱫᱚ ᱵᱟᱝ ᱠᱟᱱᱟ᱾ ᱱᱚᱣᱟ ᱥᱟᱶᱛᱮ ᱥᱤᱠᱷᱱᱟᱹᱛ ᱡᱩᱣᱟᱹᱱ ᱠᱚᱲᱟ ᱠᱩᱲᱤ ᱠᱚ ᱢᱮᱱᱟᱜ ᱠᱚᱣᱟ, ᱩᱱᱠᱩ ᱥᱤᱠᱷᱱᱟᱹᱛ ᱠᱚ ᱟᱹᱰᱤ ᱞᱟᱹᱠᱛᱤ ᱠᱟᱱᱟ᱾ ᱡᱮᱢᱚᱱ ᱦᱮᱸ, ᱱᱤᱛᱚᱜ ᱟᱨ ᱚᱱᱠᱟᱱᱟᱜ ᱥᱟᱢᱟᱡᱤᱠ ᱯᱨᱳᱜᱨᱟᱢ ᱨᱮ ᱚᱱᱠᱟ ᱠᱩᱲᱤ, ᱚᱱᱠᱟ ᱠᱚᱲᱟ ᱠᱚ, ᱚᱱᱠᱟ ᱠᱩᱲᱤ ᱠᱚ ᱵᱟᱠᱚ ᱥᱮᱴᱮᱨᱚᱜᱼᱟ, ᱞᱮᱠᱤᱱ ᱯᱷᱩᱴᱵᱚᱞ ᱢᱮᱪ ᱨᱮ, ᱤᱧ ᱵᱟᱹᱧ ᱢᱮᱱᱟ ᱯᱷᱩᱴᱵᱚᱞ ᱵᱟᱹᱲᱤᱡ ᱜᱮᱭᱟ, ᱴᱷᱤᱠ ᱜᱮᱭᱟ, ᱞᱮᱠᱤᱱ ᱵᱟᱠᱚ ᱡᱟᱢᱟᱜᱼᱟ ᱪᱮᱫᱟᱜ? ᱚᱱᱟ ᱫᱚ ᱢᱤᱫᱴᱮᱱ ᱡᱟᱜᱽᱨᱩᱠ ᱨᱮᱱᱟᱜ ᱠᱟᱹᱢᱤ᱾ ᱟᱵᱚ ᱥᱟᱱᱛᱟᱲ ᱥᱚᱢᱟᱡᱽ ᱨᱮ ᱟᱵᱚ ᱞᱟᱹᱴᱩ ᱠᱚ ᱢᱟᱨᱟᱝ ᱦᱚᱲ ᱵᱟᱵᱚ ᱡᱟᱜᱽᱨᱩᱠ ᱠᱚᱣᱟ, ᱱᱟᱣᱟ ᱦᱟᱨᱟ ᱡᱩᱣᱟᱹᱱ ᱠᱚᱲᱟ ᱠᱩᱲᱤ ᱵᱟᱵᱚ ᱡᱟᱜᱽᱨᱩᱠ ᱠᱚᱣᱟ, ᱚᱱᱟᱛᱮ ᱪᱮᱫ ᱞᱮᱠᱟᱛᱮ ᱵᱟᱵᱚ ᱡᱟᱜᱽᱨᱩᱠ ᱦᱤᱥᱟᱹᱵ ᱛᱮ ᱚᱞᱚᱜ ᱯᱟᱲᱦᱟᱣ ᱠᱷᱚᱱ ᱠᱚ ᱵᱚᱧᱪᱤᱛᱚᱜ ᱠᱟᱱᱟ ᱱᱟᱣᱟ ᱜᱤᱫᱽᱨᱟᱹ, ᱟᱨ ᱵᱟᱠᱚ ᱚᱞᱚᱜ ᱯᱟᱲᱦᱟᱜ ᱠᱟᱱᱛᱮ ᱵᱟᱠᱚ ᱵᱩᱡᱩᱜ ᱠᱟᱱᱟ, ᱵᱟᱠᱚ ᱵᱩᱡᱩᱜ ᱠᱟᱱᱛᱮ ᱦᱤᱡᱩᱜ ᱠᱟᱱ ᱫᱤᱱ ᱟᱹᱰᱤ ᱫᱤᱠᱠᱟᱛ ᱨᱮ ᱢᱮᱱᱟᱜ ᱵᱚᱱᱟ ᱥᱟᱱᱛᱟᱲ ᱥᱚᱢᱟᱡᱽ ᱨᱮ᱾ ᱦᱮᱸ, ᱟᱹᱰᱤ ᱱᱟᱯᱟᱭ ᱠᱟᱛᱷᱟ᱾ ᱟᱨᱦᱚᱸ ᱟᱹᱰᱤ ᱢᱚᱡᱽ ᱠᱟᱛᱷᱟᱭ ᱨᱚᱲ ᱧᱟᱢ ᱠᱮᱫᱟ᱾ ᱟᱨ ᱟᱭᱢᱟ ᱞᱮᱠᱟᱱ ᱦᱮᱱᱟᱜ ᱠᱚᱣᱟ ᱠᱚᱲᱟ ᱠᱚ, ᱱᱩᱠᱩ ᱦᱚᱸ ᱢᱤᱫ ᱵᱟᱨ ᱠᱟᱛᱷᱟ ᱦᱟᱸᱜ ᱠᱟᱛᱷᱟ ᱠᱟᱛᱷᱟ ᱛᱮᱜᱮᱧ, ᱪᱮᱫ ᱢᱮᱛᱟᱜᱼᱟ, ᱠᱟᱛᱷᱟ ᱠᱟᱛᱷᱟ ᱛᱮᱜᱮ ᱦᱟᱸᱜ ᱤᱧ ᱛᱟᱹᱠᱤᱡ ᱠᱚᱣᱟ ᱦᱟᱸᱜ᱾ ᱟᱯᱮ ᱧᱮᱞ, ᱚᱠᱟ ᱨᱮᱱ ᱠᱟᱱᱟ ᱯᱮ ᱦᱟᱸᱜ? हिंदी। हिंदी, हिंदी बोलने वाला आदमी मिल गया। आप कहाँ के हैं भैया? हम कटिहार से। कटिहार से। जो यहाँ फुटबॉल टूर्नामेंट हो रहा है, इसके विषय में आप क्या बोलना चाहेंगे? हाँ, हर साल की बात है, बहुत अच्छा होता है। अच्छा। हम लोग सब साल आते हैं देखने के लिए। व्यवस्था भी अच्छा किया गया है इस बार, और अगले बार से भी। अच्छा, ठीक है, बहुत अच्छी बात है। ᱟᱨᱦᱚᱸ ᱟᱭᱢᱟ ᱞᱮᱠᱟᱱ ᱠᱚᱲᱟ ᱢᱮᱱᱟᱜ ᱠᱚᱣᱟ, ᱪᱮᱫᱟᱜ ᱱᱟᱥᱮᱭᱟᱜ ᱫᱮᱨᱤ ᱞᱟᱜᱟᱜᱼᱟ, ᱱᱟᱥᱮ ᱧᱮᱞ ᱦᱚᱪᱚ ᱯᱮ, ᱫᱚᱨᱥᱚᱠ ᱧᱮᱞ ᱠᱚᱯᱮ, ᱠᱷᱟᱪᱟ ᱠᱷᱟᱪ ᱠᱚ ᱯᱮᱨᱮᱡ ᱟᱠᱟᱱᱟ᱾ 35-35 ᱦᱟᱡᱟᱨ ᱦᱚᱲ ᱠᱚ ᱯᱮᱨᱮᱡ ᱦᱮᱡ ᱟᱠᱟᱱᱟ ᱚᱸᱰᱮ᱾ ᱟᱯᱮ ᱧᱮᱞ ᱫᱟᱲᱮᱭᱟᱠᱚ ᱠᱟᱱᱟ, ᱱᱩᱠᱩ ᱢᱟᱨᱟᱝ ᱵᱟ ᱛᱟᱠᱚ ᱢᱮᱱᱟᱜ ᱠᱚᱣᱟ, ᱟᱭᱢᱟ ᱞᱮᱠᱟᱱ ᱦᱚᱲ ᱦᱮᱱᱟᱜ ᱠᱚᱣᱟ᱾ ᱟᱫᱚ ᱱᱩᱠᱩ ᱜᱮ, ᱚᱠᱟ ᱨᱮᱱ ᱢᱟᱨᱟᱝ ᱵᱟ? है, हम यहाँ का है। सॉरी। बिहार का है। अच्छा, एक बात है, आपसे बात करना है। करो, करो। बात करो। अच्छा, यहाँ 30-35 हजार लोग बैठे हुए हैं, आदिवासी समाज के लोग, और गैर आदिवासी समाज भी बैठे हुए हैं, आए देख रहे हैं। तो कहीं ना कहीं समाज में, तो जहाँ जहाँ गांव है, वहाँ वहाँ एकता नहीं नजर आता है, लेकिन यहाँ फुटबॉल मैदान में एकता ज्यादा एकता है। एकता है। इसके बारे में आप क्या बोलना चाहेंगे? अच्छा है। अच्छा है। कैसे अच्छा हो गया? सब एकता है तो अच्छा है। एकता, गांव घर में एकता नहीं है भाई। मेरा फुटबॉल खेल रहा है, सब फुटबॉल, एकता है। फुटबॉल में एकता नहीं है। हाँ, एकता। एकता है, देखने में एकता है, लेकिन समाज में एकता नहीं है। इसके बारे में क्या बोलना? उससे बात नहीं। ᱡᱚᱛᱚ ᱦᱚᱲ ᱡᱚᱦᱟᱨ ᱜᱮ᱾ हाँ, जा। हाँ, इसके बारे में क्या बोलना चाहेंगे? सब ठीक है। ᱟᱭᱢᱟ ᱞᱮᱠᱟᱱ ᱥᱟᱣᱟᱞ ᱢᱮᱱᱟᱜᱼᱟ, ᱟᱭᱢᱟ ᱞᱮᱠᱟᱱ ᱠᱩᱞᱤ ᱠᱩᱠᱞᱤ ᱢᱮᱱᱟᱜᱼᱟ᱾ ᱚᱠᱚᱭᱴᱟᱜ ᱚᱱᱠᱟᱱ ᱥᱟᱣᱟᱞ ᱠᱚ ᱡᱚᱵᱟᱵ ᱠᱚ ᱮᱢ ᱫᱟᱲᱮᱭᱟᱜᱼᱟ? ᱚᱠᱚᱭ ᱵᱚᱭᱦᱟ ᱦᱮᱱᱟᱜ ᱯᱮᱭᱟ ᱡᱟᱦᱟᱸ ᱨᱚᱲ ᱫᱟᱲᱮ ᱠᱚ ᱢᱮᱱᱟᱜ ᱯᱮᱭᱟ, ᱞᱟᱹᱭ ᱯᱮ᱾ ᱟᱨᱦᱚᱸ ᱟᱭᱢᱟ ᱞᱮᱠᱟᱱ ᱢᱮᱱᱟᱜ ᱠᱚᱣᱟ᱾ ᱟᱨ ᱚᱱᱠᱟᱱ ᱥᱤᱠᱷᱱᱟᱹᱛ ᱠᱚ ᱥᱤᱠᱷᱤᱛ ᱧᱚᱜ ᱵᱟᱹᱧ ᱧᱮᱞ ᱧᱟᱢᱮᱫ ᱠᱚᱣᱟ᱾ ᱚᱠᱟ ᱨᱮᱱ ᱠᱟᱱᱟᱢ? ᱵᱟᱢᱱᱤ ᱨᱮᱱ ᱠᱟᱹᱱᱟᱹᱧ᱾ ᱵᱟᱢᱱᱤ ᱨᱮᱱ ᱠᱟᱱᱟᱢ᱾ ᱟᱭᱢᱟ ᱞᱮᱠᱟᱱ ᱦᱚᱲ ᱠᱚ ᱦᱮᱡ ᱟᱠᱟᱱᱟ ᱟᱨ ᱟᱢ ᱦᱚᱸᱢ ᱦᱮᱡ ᱟᱠᱟᱱᱟ᱾ ᱱᱩᱠᱩ ᱠᱚ ᱪᱮᱫ ᱥᱟᱸᱫᱮᱥ ᱮᱢ ᱮᱢᱟ ᱠᱚᱣᱟ? ᱱᱩᱠᱩ ᱠᱚ ᱪᱮᱫ ᱥᱟᱸᱫᱮᱥ ᱮᱢᱟ ᱠᱚᱣᱟ? ᱮᱢᱟ ᱠᱚ ᱢᱟᱱᱮ ᱩᱱᱠᱩ ᱢᱚᱡᱽ ᱛᱮᱠᱚ ᱜᱟᱛᱮᱜᱼᱟ ᱱᱤᱛᱚᱜ᱾ ᱢᱚᱡᱽ ᱠᱚ ᱜᱟᱛᱮᱜᱼᱟ, ᱟᱹᱰᱤ ᱱᱟᱯᱟᱭ ᱠᱟᱛᱷᱟ ᱠᱟᱱ ᱜᱮᱭᱟ, ᱞᱮᱠᱤᱱ ᱟᱭᱢᱟ ᱞᱮᱠᱟᱱ ᱟᱛᱳ ᱨᱮ ᱩᱱᱟᱹᱜ ᱮᱠᱛᱟ ᱵᱟᱹᱱᱩᱜ ᱠᱚᱣᱟ, ᱞᱮᱠᱤᱱ ᱱᱚᱰᱮ ᱯᱷᱩᱴᱵᱚᱞ ᱢᱚᱭᱫᱟᱱ ᱨᱮ ᱮᱠᱛᱟ ᱧᱮᱞ ᱧᱟᱢᱚᱜ ᱠᱟᱱᱟ᱾ ᱟᱨ ᱚᱱᱟ ᱵᱟᱨᱮᱛᱮ ᱟᱢ ᱪᱮᱫ ᱮᱢ ᱢᱮᱱ ᱠᱮᱭᱟ? ᱮᱠᱛᱟ ᱢᱮᱱᱟᱜᱼᱟ᱾ ᱥᱮᱸᱜᱮᱫ ᱱᱟᱭ ᱵᱚᱭᱦᱟ ᱦᱚᱸ, ᱟᱨ ᱩᱱᱟᱹᱜ ᱜᱷᱟᱹᱲᱤᱡ ᱫᱚ ᱵᱟᱝ᱾ थोड़ा सेट हो जाइए, आपको फुटबॉल गेम लग जाएगा ना, उड़ जाइएगा। ᱚᱱᱠᱟᱱ ᱦᱚᱲ ᱵᱟᱹᱧ ᱧᱮᱞ ᱞᱮᱫ ᱠᱚ, ᱚᱠᱚᱭ ᱴᱷᱮᱱ ᱜᱟᱞᱢᱟᱨᱟᱣ ᱫᱟᱲᱮᱭᱟᱜᱼᱟ, ᱨᱚᱲ ᱫᱟᱲᱮᱭᱟᱜᱼᱟ᱾ ᱚ, ᱵᱟᱭ ᱨᱚᱲ ᱫᱟᱲᱮᱭᱟᱜᱼᱟ, ᱡᱚᱵᱟᱵ ᱵᱟᱭ ᱮᱢ ᱫᱟᱲᱮᱭᱟᱜᱼᱟ᱾ ᱚᱱᱠᱟᱱ ᱠᱚ ᱡᱮ ᱵᱚᱞᱮ ᱨᱚᱲ ᱫᱟᱲᱮᱭᱟᱜᱼᱟ, ᱚᱱᱠᱟ ᱵᱟᱹᱧ ᱧᱮᱞ ᱧᱟᱢᱮᱫ ᱠᱚᱣᱟ᱾ ᱵᱟᱹᱧ ᱧᱮᱞ ᱧᱟᱢᱮᱫ ᱠᱚᱣᱟ ᱡᱮ ᱨᱚᱲ ᱫᱟᱲᱮᱭᱟᱜ᱾ ᱟᱹᱰᱤ ᱛᱟᱡᱩᱵ ᱤᱧ ᱟᱹᱭᱠᱟᱹᱣ ᱮᱫᱟ, ᱡᱟᱦᱟᱱᱟᱜ ᱠᱟᱛᱷᱟ ᱵᱟᱠᱚ ᱨᱚᱲ ᱫᱟᱲᱮᱭᱟᱜᱼᱟ, ᱢᱮᱱᱟᱜ ᱠᱚᱜᱮᱭᱟ ᱢᱤᱫ ᱵᱟᱨ ᱠᱟᱛᱷᱟ ᱱᱚᱰᱮ᱾ ᱚᱠᱟ ᱨᱮᱢ ᱤᱫᱤᱭᱟ ᱟᱢ? ᱦᱟᱱᱛᱮ, ᱦᱟᱱᱛᱮ, ᱦᱟᱱᱛᱮ ᱢᱮ ᱰᱟᱦᱟᱨ ᱢᱮᱱᱟᱜᱼᱟ, ᱪᱟᱞᱟᱜ ᱢᱮ, ᱪᱟᱞᱟᱜ ᱢᱮ᱾ ᱡᱟᱦᱟᱱᱟᱜ ᱠᱟᱛᱷᱟ ᱞᱟᱹᱭ ᱯᱮ, ᱡᱟᱦᱟᱱᱟᱜ ᱠᱟᱛᱷᱟ ᱨᱚᱲ ᱯᱮ᱾ ᱪᱮᱫᱟᱜ ᱱᱤᱭᱟᱹ ᱰᱤᱡᱤᱴᱟᱞ ᱡᱟᱢᱟᱱᱟ ᱟᱹᱰᱤ ᱢᱚᱡᱽ ᱡᱟᱢᱟᱱᱟ ᱠᱟᱱᱟ, ᱥᱤᱠᱷᱱᱟᱹᱛ ᱱᱤᱭᱟᱹ ᱛᱮᱵᱚᱱ ᱧᱟᱢ ᱫᱟᱲᱮᱭᱟᱜ ᱠᱟᱱᱟ, ᱞᱮᱠᱤᱱ ᱡᱟᱦᱟᱱᱟᱜ ᱢᱤᱫ ᱵᱟᱨ ᱠᱟᱛᱷᱟ ᱞᱟᱹᱭ ᱯᱮ᱾ ᱵᱟᱹᱧ ᱨᱚᱲᱟ ᱦᱟᱱᱛᱮ᱾ और आप कहाँ के हैं दीदी? कहाँ के हैं आप? अरे, सब छुप जाता है। अरे, कोई बोलने वाला नहीं है। ᱟᱨ ᱱᱟᱡᱟᱨᱟ ᱧᱮᱞ, ᱠᱮᱢᱮᱨᱟᱢᱮᱱ, ᱱᱟᱥᱮ ᱫᱚᱨᱥᱚᱠ ᱧᱮᱞ ᱦᱚᱪᱚ ᱠᱚᱢᱮ᱾ ᱱᱟᱥᱮ ᱟᱸᱡᱚᱢ ᱯᱮ, ᱱᱤᱛᱚᱜ ᱚᱱᱠᱟᱱ ᱚᱱᱠᱟᱱ ᱠᱟᱛᱷᱟᱧ ᱫᱚᱦᱚᱭᱮᱫᱟ ᱱᱤᱭᱟᱹ NH news ᱢᱟᱫᱽᱫᱷᱚᱢ ᱨᱮ᱾ ᱪᱮᱫᱟᱜ ᱪᱚ ᱱᱤᱭᱟᱹ ᱠᱟᱛᱷᱟ ᱚᱠᱚᱭᱴᱟᱜ ᱦᱚᱸ ᱵᱟᱠᱚ ᱩᱴᱠᱟᱹᱣ ᱮᱫᱟ᱾ ᱱᱚᱰᱮ ᱢᱤᱫᱴᱮᱱ ᱱᱟᱥᱮᱭᱟᱜ ᱥᱤᱠᱷᱱᱟᱹᱛ ᱧᱚᱜ ᱥᱮ ᱤᱭᱟᱹ ᱧᱚᱜ ᱧᱮᱞ ᱧᱟᱢ ᱠᱟᱫᱮᱭᱟ᱾ ᱟᱫᱚ ᱱᱟᱥᱮ ᱢᱤᱫ ᱵᱟᱨ ᱠᱟᱛᱷᱟᱧ ᱫᱚᱦᱚᱭᱮᱫᱟ᱾ ᱮ ᱵᱚᱭᱦᱟ, ᱴᱩᱴᱩᱨᱤ ᱠᱟᱱᱟ ᱵᱟᱹᱦᱩ ᱠᱩᱲᱤ ᱞᱮᱠᱟ᱾ ᱦᱳᱭ, ᱚᱠᱟ ᱨᱮᱱ ᱠᱟᱱᱟᱢ ᱞᱟᱦᱟ ᱨᱮ ᱞᱟᱹᱭ ᱢᱮ᱾ ᱠᱟᱴᱷᱟᱞ ᱨᱮᱱ, ᱠᱟᱴᱷᱟᱞ᱾ ᱠᱟᱴᱷᱟᱞ ᱨᱮᱱ᱾ ᱟᱪᱪᱷᱟ, ᱱᱚᱰᱮ 15 ᱟᱜᱚᱥᱴ ᱠᱟᱱᱟ ᱛᱮᱦᱮᱧ, ᱟᱹᱰᱤ ᱱᱟᱯᱟᱭ ᱫᱤᱱ ᱠᱟᱱᱟ᱾ ᱛᱮᱦᱮᱧ ᱞᱮᱠᱟᱱ ᱫᱤᱱ ᱪᱮᱫ ᱦᱩᱭ ᱞᱮᱱᱟ? ᱟᱵᱚᱣᱟᱜ ᱫᱮᱥ ᱟᱡᱟᱫ ᱞᱮᱱᱟ᱾ ᱫᱮᱥ ᱟᱡᱟᱫ ᱞᱮᱱᱟ᱾ ᱴᱷᱤᱠ ᱜᱮᱭᱟ, ᱧᱮᱞ ᱧᱟᱢᱚᱜ ᱠᱟᱱᱟ ᱟᱛᱳ ᱚᱲᱟᱜ ᱨᱮ ᱮᱠᱛᱟ ᱵᱟᱹᱱᱩᱜᱼᱟ, ᱞᱮᱠᱤᱱ ᱯᱷᱩᱴᱵᱚᱞ ᱨᱮ ᱮᱠᱛᱟ ᱧᱮᱞ ᱧᱟᱢᱚᱜ ᱠᱟᱱᱟ᱾ ᱱᱤᱭᱟᱹ ᱵᱟᱨᱮ ᱛᱮ ᱪᱮᱫ ᱮᱢ ᱢᱮᱱ ᱠᱮᱭᱟ? ᱪᱮᱫ ᱞᱮᱠᱟ ᱯᱷᱩᱴᱵᱚᱞ ᱨᱮ ᱮᱠᱛᱟ ᱦᱮᱱᱟᱜ, ᱚᱱᱠᱟ ᱜᱮ ᱟᱛᱳ ᱴᱚᱞᱟ ᱨᱮᱦᱚᱸ ᱮᱠᱛᱟ ᱦᱮᱱᱟᱜ ᱜᱮᱭᱟ᱾ ᱵᱟᱝ ᱦᱩᱭᱩᱜ ᱠᱟᱱᱟ ᱮᱠᱛᱟ, ᱱᱤᱭᱟᱹ ᱵᱟᱨᱮ ᱛᱮ ᱪᱮᱫ ᱮᱢ ᱢᱮᱱ ᱠᱮᱭᱟ? ᱵᱟᱝ ᱦᱩᱭᱩᱜ ᱠᱟᱱᱟ, ᱱᱤᱭᱟᱹ ᱪᱤᱡᱽ ᱟᱹᱰᱤ ᱜᱟᱞᱟᱛ ᱠᱟᱱᱟ, ᱞᱮᱠᱤᱱ ᱟᱵᱚ ᱤᱭᱩᱱᱤᱴᱤ ᱵᱮᱱᱟᱣ ᱠᱟᱛᱮ ᱵᱚ ᱛᱟᱦᱮᱱᱟ, ᱛᱚᱵᱮ ᱡᱟᱦᱟᱱᱟᱜ ᱪᱤᱡᱽ ᱦᱩᱭᱩᱜᱼᱟ᱾ ᱪᱮᱫ ᱞᱮᱠᱟ ᱯᱷᱩᱴᱵᱚᱞ ᱨᱮ ᱮᱠᱛᱟ ᱵᱚ ᱧᱮᱞᱚᱜ ᱠᱟᱱ, ᱚᱱᱠᱟ ᱜᱮ ᱮᱠᱛᱟ ᱵᱮᱱᱟᱣ ᱦᱚᱱᱟ ᱪᱟᱦᱤᱭᱮ, ᱚᱲᱟᱜ ᱨᱮᱦᱚᱸ, ᱴᱚᱞᱟ ᱨᱮᱦᱚᱸ᱾ ᱭᱟ, ᱟᱹᱰᱤ ᱱᱟᱯᱟᱭ, ᱟᱹᱰᱤ ᱱᱟᱯᱟᱭ, ᱟᱹᱰᱤ ᱨᱟᱹᱥᱠᱟᱹᱧ ᱟᱹᱭᱠᱟᱹᱣ ᱠᱮᱫᱟ, ᱪᱮᱫᱟᱜ ᱟᱹᱰᱤ ᱢᱚᱡᱽ ᱠᱟᱛᱷᱟᱭ ᱨᱚᱲ ᱠᱮᱫᱟ᱾ ᱟᱨᱦᱚᱸ ᱚᱱᱠᱟ ᱜᱤᱧ ᱠᱩᱞᱤ ᱞᱮᱠᱚ ᱵᱟᱠᱚ ᱨᱚᱲᱟ ᱦᱟᱸᱜ᱾ ᱟᱹᱰᱤ ᱢᱚᱡᱽ, ᱟᱹᱰᱤ ᱨᱟᱹᱥᱠᱟᱹ᱾ ᱚᱠᱟ ᱠᱟᱱᱟᱢ ᱵᱚᱭᱦᱟ? ᱚᱠᱟ ᱠᱟᱱᱟᱢ? ᱚᱠᱟ ᱨᱮᱱ ᱠᱟᱱᱟᱢ? ᱟᱨ ᱥᱟᱹᱨᱤᱱᱟᱜ ᱫᱚ ᱟᱵᱚ ᱦᱚᱲ ᱫᱚ ᱵᱟᱝ, ᱟᱹᱰᱤ ᱠᱚ ᱚᱪᱚ ᱦᱚᱪᱚᱭᱮᱫ ᱠᱚᱣᱟ, ᱞᱮᱠᱤᱱ ᱱᱩᱠᱩ ᱵᱟᱠᱚ ᱵᱚᱞᱚᱜ ᱠᱟᱱᱟ᱾ ᱱᱩᱠᱩ ᱧᱮᱞ ᱠᱚᱯᱮ, ᱛᱤᱱᱟᱹᱜ ᱠᱚ ᱥᱟᱢᱡᱷᱟᱣ ᱠᱚᱣᱟ ᱵᱚᱞᱮ ᱟᱞᱚᱯᱮ ᱵᱚᱞᱚᱜ, ᱛᱤᱱᱟᱹᱜ ᱠᱚ ᱥᱟᱢᱡᱷᱟᱣ ᱠᱚᱣᱟ ᱵᱚᱞᱮ ᱟᱞᱚᱯᱮ ᱛᱚᱫᱚ ᱵᱚᱞᱚᱜᱼᱟ ᱢᱚᱭᱫᱟᱱ ᱨᱮ, ᱩᱱᱟᱹᱜ ᱠᱚ ᱵᱚᱞᱚᱜ ᱠᱟᱱᱟ᱾ ᱪᱮᱫᱟᱜ ᱟᱵᱚ ᱵᱮᱵᱩᱡᱷᱟᱹᱣ ᱦᱚᱲ ᱠᱟᱱᱟ ᱵᱚᱱ, ᱵᱚᱞᱚᱜ ᱜᱮᱭᱟ ᱵᱚᱱ᱾ ᱚᱠᱚᱭᱟᱜ ᱠᱟᱛᱷᱟ ᱦᱚᱸ ᱵᱟᱵᱚᱱ ᱟᱸᱡᱚᱢᱟ᱾ ᱡᱚ ᱪᱮᱫ ᱵᱟᱝ ᱢᱮᱱ, ᱦᱮᱡ ᱤᱱᱟᱹ ᱠᱟᱱᱟ, ᱩᱱᱟᱹᱜ ᱠᱚ ᱥᱟᱢᱡᱷᱟᱣ ᱠᱚᱣᱟ ᱟᱞᱚᱯᱮ ᱵᱚᱞᱚᱜ, ᱡᱮᱞᱮᱧ ᱠᱷᱚᱡ ᱜᱮ ᱧᱮᱞ ᱠᱚᱯᱮ, ᱞᱮᱠᱤᱱ ᱚᱠᱚᱭ ᱦᱚᱸ ᱵᱟᱠᱚ ᱟᱸᱡᱚᱢ ᱮᱫᱟ᱾ ᱟᱪᱪᱷᱟ ᱵᱚᱭᱦᱟ, ᱩᱱᱟᱹᱜ ᱦᱚᱲ ᱠᱚ ᱢᱮᱛᱟ ᱠᱚᱣᱟ ᱟᱞᱚᱯᱮ ᱵᱚᱞᱚᱜᱼᱟ, ᱪᱮᱫᱟᱜ ᱵᱟᱯᱮ ᱵᱩᱡᱷᱟᱹᱣ ᱮᱫᱟ? ᱤᱧ ᱫᱚ ᱵᱚᱞᱚ ᱵᱟᱹᱧ ᱢᱮᱱᱮᱫ ᱠᱟᱱ ᱛᱟᱦᱮᱸᱫ, ᱟᱫᱚ ᱤᱱᱟᱹᱜ ᱦᱚᱲ ᱠᱚ ᱵᱚᱞᱚᱜ ᱠᱟᱱᱟ, ᱟᱫᱚ ᱪᱮᱫ ᱮᱢ ᱢᱮᱱᱟ? ᱤᱧ ᱵᱟᱹᱧ ᱧᱮᱞ ᱧᱟᱢᱟ, ᱩᱱᱠᱩ ᱠᱚ ᱤᱧ ᱠᱟᱹᱴᱤᱡ ᱜᱮᱭᱟ, ᱩᱱᱠᱩ ᱟᱫᱚ ᱞᱟᱹᱴᱩ ᱞᱟᱹᱴᱩ ᱦᱚᱲ ᱩᱱᱠᱩ ᱢᱟ ᱵᱷᱮᱲ ᱪᱟᱞ ᱠᱚ ᱪᱟᱞᱟᱜ ᱠᱟᱱᱟ, ᱟᱫᱚ ᱵᱷᱮᱲ ᱪᱟᱞ ᱨᱮ ᱟᱢ ᱦᱚᱸᱢ ᱪᱟᱞᱟᱜᱼᱟ? ᱵᱟᱝ, ᱞᱮᱠᱤᱱ ᱢᱚᱱᱮ ᱢᱮᱱᱮᱫ ᱠᱟᱱ ᱛᱤᱧᱟᱹ, ᱪᱮᱠᱟᱧ ᱧᱮᱞᱟ ᱤᱧ? ᱚ, ᱴᱷᱤᱠ ᱧᱮᱞ ᱜᱮᱭᱟ᱾ ᱨᱮᱱᱟᱜ ᱤᱭᱟᱹ ᱠᱟᱱ ᱛᱤᱧᱟᱹ᱾ ᱟᱪᱪᱷᱟ, ᱟᱪᱪᱷᱟ, ᱴᱷᱤᱠ ᱜᱮᱭᱟ᱾ ᱟᱸᱡᱚᱢ ᱠᱮᱫᱟ ᱯᱮ?